ᱵᱟᱛᱷᱨᱩᱢ ᱨᱮ ᱚᱠᱚᱭ ᱤᱡ ᱵᱟᱲᱟᱭ ᱫᱟᱭ? ᱚᱠᱚᱭ? ᱟᱞᱮᱭᱟᱜ ᱵᱟᱛᱷᱨᱩᱢ ᱨᱮ ᱚᱠᱚᱭ ᱤᱡ ᱵᱟᱲᱟᱭ ᱫᱟᱭ? ᱟᱢ ᱜᱮᱪᱚ᱾ ᱤᱧ ᱵᱟᱝ, ᱠᱩᱰᱟᱹᱢ ᱨᱮ ᱟᱢ ᱜᱮᱫ ᱠᱟᱹᱧ᱾ ᱳᱭ, ᱚᱸᱰᱮᱧ ᱪᱤᱠᱟᱹ ᱞᱮᱱᱟ ᱤᱧ ᱚᱱᱛᱮ ᱨᱮ? ᱚᱠᱟᱨᱮ? ᱤᱧ ᱤᱭᱟᱹ ᱞᱮᱱᱟᱹᱧ᱾ ᱚᱠᱟᱨᱮ? ᱤᱧ ᱜᱮᱫ ᱞᱮᱱᱟᱹᱧ᱾ ᱟᱫᱚ ᱚᱱᱛᱮ ᱨᱮ? ᱦᱮᱸ᱾ ᱦᱮᱸ? ᱪᱷᱤ, ᱤᱱᱟᱹᱜ ᱮᱲᱮ ᱫᱚ᱾ ᱤᱧ ᱵᱟᱹᱧ ᱫᱤᱥᱟᱹᱭᱮᱫᱟ᱾ ᱟᱢ ᱫᱤᱥᱟᱹᱭ ᱫᱟᱢ? ᱦᱮᱸ᱾ ᱚᱠᱟᱨᱮ? ᱦᱮᱡ ᱥᱚᱢᱚᱭ᱾ ᱛᱤᱱ ᱨᱮ? ᱦᱮᱡ ᱥᱚᱢᱚᱭ᱾ ᱵᱟᱹᱧ ᱫᱤᱥᱟᱹᱭ ᱫᱟᱹᱧ᱾ ᱵᱟᱹᱧ ᱫᱤᱥᱟᱹᱭ ᱫᱟᱹᱧ᱾ ᱟᱵᱩ ᱴᱷᱮᱡ ᱦᱮᱡ, ᱱᱚᱰᱮ ᱦᱮᱡ ᱡᱚᱠᱷᱚᱡ ᱟᱨ ᱨᱚᱰ ᱨᱮ ᱵᱷᱤᱸᱫᱟᱹᱲ ᱮᱱᱟᱢ ᱟᱨ ᱵᱩᱴᱩᱨ ᱮᱱ ᱛᱟᱢ ᱚᱸᱰᱮ, ᱚᱸᱰᱮ, ᱚᱸᱰᱮ᱾ ᱵᱟᱹᱧ ᱫᱤᱥᱟᱹᱭᱮᱫ ᱠᱟᱱ᱾ ᱟᱡ ᱵᱟᱹᱧ ᱫᱤᱥᱟᱹᱭᱮᱫᱟ, ᱤᱧ ᱫᱤᱥᱟᱹᱭᱫᱟᱹᱧ, ᱤᱧ ᱫᱤᱥᱟᱹᱭᱫᱟᱹᱧ, ᱤᱧ ᱫᱤᱥᱟᱹᱭᱫᱟᱹᱧ᱾ ᱪᱷᱤ, ᱟᱢ ᱵᱟᱢ ᱫᱤᱥᱟᱹᱭᱫᱟᱢ, ᱟᱢ ᱵᱟᱢ ᱫᱤᱥᱟᱹᱭᱫᱟᱢ᱾ ᱦᱟᱱᱛᱮ ᱪᱟᱞᱟᱜ ᱢᱮ ᱚᱱᱟ᱾ ᱛᱮ ᱟᱹᱜᱩᱭ ᱢᱮ᱾ ᱟᱭᱳ, ᱚᱱᱮ ᱜᱮᱫ ᱟᱢ ᱫᱚ ᱢᱟᱱ ᱠᱟᱫᱟ᱾ ᱟᱢ ᱵᱟᱢ ᱫᱤᱥᱟᱹᱭᱫᱟ? ᱟᱢ ᱫᱤᱥᱟᱹᱭᱫᱟᱢ ᱥᱮ ᱟᱢ ᱵᱟᱹᱦᱩ ᱫᱤᱥᱟᱹᱭᱫᱟᱭ ᱥᱮ ᱟᱢ ᱡᱟᱶᱟᱭ ᱫᱤᱥᱟᱹᱭᱫᱟᱭ? ᱠᱚᱵᱲᱮ᱾ ᱟᱢ ᱥᱮ ᱫᱤᱥᱟᱹᱭᱫᱟᱢ ᱥᱮ ᱟᱢ ᱵᱟᱹᱦᱩ ᱫᱤᱥᱟᱹᱭᱫᱟᱭ ᱥᱮ? ᱥᱮ ᱟᱨ ᱚᱠᱚᱭ ᱫᱤᱥᱟᱹᱭᱫᱟᱭ? ᱥᱮ ᱟᱢ ᱦᱤᱞᱤ ᱫᱤᱥᱟᱹᱭᱫᱟᱭ? ᱥᱮ ᱟᱢ ᱦᱤᱞᱤ ᱫᱤᱥᱟᱹᱭᱮᱫ ᱠᱟᱱᱟᱭ ᱟᱨᱦᱚᱸ? ᱦᱮᱸ, ᱟᱢ ᱦᱤᱞᱤ᱾ ᱟᱨᱦᱚᱸ ᱟᱢ ᱦᱤᱞᱤ ᱫᱤᱥᱟᱹᱭᱮᱫ ᱠᱟᱱᱟᱭ᱾ ᱟᱢ ᱦᱤᱞᱤ᱾ ᱟᱨᱦᱚᱸ ᱟᱢ ᱡᱟᱶᱟᱭ ᱫᱤᱥᱟᱹᱭᱮᱫ ᱠᱟᱱᱟᱭ ᱟᱨᱦᱚᱸ᱾ ᱟᱢ ᱵᱟᱹᱦᱩ ᱫᱤᱥᱟᱹᱭᱮᱫ ᱠᱟᱱᱟᱭ ᱟᱨᱦᱚᱸ᱾ ᱯᱟᱥᱮ? ᱟᱢ ᱦᱤᱞᱤ ᱫᱤᱥᱟᱹᱭᱫᱟᱭ ᱤᱧ ᱵᱟᱹᱦᱩ᱾ ᱟᱢ ᱦᱤᱞᱤ ᱫᱤᱥᱟᱹᱭᱫᱟᱭ᱾ ᱴᱷᱤᱠ᱾ ᱵᱟᱢ ᱫᱤᱥᱟᱹᱭᱫᱟ? ᱦᱮᱸ? ᱫᱤᱥᱟᱹ᱾ ᱫᱤᱥᱟᱹ ᱜᱮ? ᱚᱠᱟᱨᱮᱢ ᱫᱤᱥᱟᱹᱭᱫᱟ? ᱵᱟᱝ ᱫᱤᱥᱟᱹᱭᱫᱟᱹᱧ ᱥᱮ᱾ ᱵᱟᱢ ᱫᱤᱥᱟᱹᱭᱫᱟ? ᱚᱠᱚᱭ ᱫᱤᱥᱟᱹᱭᱫᱟ ᱛᱚᱵᱮ? ᱚᱠᱚ ᱵᱟᱲᱟᱭ, ᱚᱠᱚ ᱵᱟᱲᱟᱭ, ᱚᱠᱚ ᱵᱟᱲᱟᱭ᱾ ᱟᱹᱜᱩᱭ ᱢᱮ᱾ ᱚᱱᱛᱮ ᱢᱟᱫ ᱢᱮᱱᱟᱜ ᱠᱟᱫᱟ, ᱵᱟᱠᱚ ᱪᱟᱞᱟᱜ ᱚᱱᱛᱮ᱾ ᱦᱳᱭ, ᱪᱟᱞᱟᱜ ᱟᱠᱚ᱾ ᱦᱮᱸ, ᱵᱟᱢ ᱫᱤᱥᱟᱹᱭᱫᱟ ᱟᱢ ᱫᱚ? ᱢᱟᱜᱚᱜᱼᱟᱭ? ᱦᱮᱸ᱾ ᱦᱮᱸ᱾ ᱵᱟᱢ ᱫᱤᱥᱟᱹᱭᱫᱟ ᱟᱢ ᱫᱚ? ᱦᱮᱸ᱾ ᱫᱤᱥᱟᱹᱭᱮᱫ ᱠᱟᱱ ᱜᱮᱭᱟᱢ? ᱦᱮᱸ᱾ ᱦᱮᱸ? ᱟᱨ ᱤᱧ ᱤᱧ ᱫᱤᱫᱤ ᱫᱟᱞ ᱜᱩᱞᱤ ᱨᱮ ᱦᱟᱨᱟᱣ ᱠᱟᱱ ᱫᱮ᱾ ᱦᱟᱨᱟᱣ ᱠᱟᱱᱟ? ᱟᱨ ᱚᱸᱰᱮ ᱜᱤᱧ ᱦᱟᱨᱟᱣ ᱠᱟᱱᱟ᱾ ᱟᱨ ᱦᱟᱱᱮ ᱦᱟᱱᱛᱮ ᱨᱮᱢ ᱦᱟᱨᱟᱣ ᱠᱟᱱ᱾ ᱟᱨ ᱤᱧ ᱵᱟᱵᱟ ᱟᱨ ᱤᱧ ᱜᱚᱜᱚ ᱱᱚᱸᱰᱮ ᱦᱟᱨᱟᱣ ᱠᱟᱱᱟ ᱠᱤᱱ᱾ ᱟᱢ ᱦᱚᱸ ᱚᱱ ᱚᱱᱛᱮ ᱨᱮᱢ ᱦᱟᱨᱟᱣ ᱠᱟᱱᱟ ᱟᱢ ᱦᱚᱸ᱾ ᱠᱟᱹᱡ ᱵᱟᱛᱷᱨᱩᱢ ᱨᱮ ᱚᱠᱚᱭ ᱤᱡ ᱵᱟᱲᱟᱭ ᱫᱟᱭ? ᱚᱠᱚᱭ? ᱟᱞᱮᱭᱟᱜ ᱵᱟᱛᱷᱨᱩᱢ ᱨᱮ ᱚᱠᱚᱭ ᱤᱡ ᱵᱟᱲᱟᱭ ᱫᱟᱭ? ᱟᱢ ᱜᱮᱪᱚ᱾ ᱤᱧ ᱵᱟᱝ, ᱠᱩᱰᱟᱹᱢ ᱨᱮ᱾ ᱟᱨ ᱤᱧ ᱫᱤᱫᱤ ᱦᱟᱸᱰᱮ ᱤᱡ ᱵᱟᱲᱟᱭ ᱫᱟᱭ, ᱟᱨ ᱤᱧ ᱫᱟᱫᱟ ᱦᱟᱸᱰᱮ ᱤᱡ ᱵᱟᱲᱟᱭ ᱫᱟᱭ, ᱟᱨ ᱤᱧ ᱜᱚᱜᱚ ᱦᱟᱸᱰᱮ ᱤᱡ ᱵᱟᱲᱟᱭ ᱫᱟᱭ, ᱟᱨ ᱤᱧ ᱵᱟᱵᱟ ᱫᱚ ᱚᱠᱚ ᱵᱟᱲᱟᱭ, ᱤᱧ ᱫᱚ ᱵᱟᱝ ᱤᱡ ᱫᱟᱭ ᱯᱟᱥᱮᱡ᱾ ᱤᱧ ᱜᱚᱜᱚ ᱟᱨ ᱤᱧ ᱛᱟᱨᱟ ᱟᱨ ᱤᱧ ᱯᱨᱤᱱᱥ, ᱤᱧ ᱫᱤᱫᱤ ᱟᱨ ᱤᱧ ᱟᱨ ᱤᱧ ᱫᱟᱫᱟ᱾ ᱦᱮᱸ᱾ ᱤᱡᱮᱫ ᱠᱟᱱᱟᱞᱤᱧ᱾ ᱟᱨ ᱤᱧ ᱫᱟᱫᱟ ᱢᱟ, ᱤᱧ ᱫᱤᱫᱤ ᱢᱟ ᱟᱹᱰᱩ ᱵᱟᱲᱟᱭᱟ, ᱟᱨ ᱪᱟᱞᱟᱠᱤ ᱤᱧ ᱫᱤᱫᱤ ᱦᱚᱸ ᱟᱹᱰᱩ ᱵᱟᱲᱟᱭᱟ᱾ ᱟᱨ ᱤᱧ ᱵᱟᱵᱟ, ᱤᱧ ᱜᱚᱜᱚ ᱢᱟ, ᱤᱧ ᱜᱚᱜᱚ ᱦᱚᱸ ᱟᱹᱰᱩ ᱵᱟᱲᱟᱭᱟ᱾ ᱟᱢ ᱫᱚ ᱚᱠᱟᱨᱮᱢ ᱤᱡ ᱛᱮ ᱟᱢ? ᱠᱩᱰᱟᱹᱢ ᱨᱮ᱾ ᱠᱩᱰᱟᱹᱢ ᱨᱮ ᱤᱡ ᱵᱟᱲᱟᱭ᱾ ᱦᱟᱱᱛᱮ ᱨᱮ᱾ ᱚᱱᱮ ᱚᱸᱰᱮᱢ ᱦᱟᱨᱟᱣ ᱠᱟᱱᱟᱢ, ᱚᱸᱰᱮ ᱠᱩᱰᱟᱹᱢ ᱨᱮ ᱤᱡ ᱤᱡ ᱛᱮᱢ ᱦᱟᱨᱟᱣ ᱠᱟᱱᱟ᱾ ᱵᱟᱝ ᱛᱮ? ᱟᱸᱡᱚᱢᱚᱜ ᱠᱟᱱᱟ ᱟᱫᱚ᱾ ᱦᱮᱸ? ᱚᱠᱚᱭᱴᱟᱜ ᱟᱢ ᱩᱱᱟᱹᱜ ᱢᱟᱨᱟᱝ ᱫᱟᱫᱟ ᱧᱮᱞ ᱠᱟᱫᱟᱭ ᱤᱧᱟᱹᱜ ᱤᱡ? ᱦᱮᱸ, ᱤᱧ ᱜᱚᱴᱟᱧ ᱦᱮᱣ ᱵᱟᱲᱟᱭᱮᱫ ᱢᱮ ᱛᱟᱦᱮᱸᱫ, ᱦᱤᱲᱤᱧ ᱠᱮᱫᱟᱢ? ᱳᱭ ᱨᱮ ᱵᱟ, ᱠᱟᱹᱴᱤᱡ ᱨᱮ᱾ ᱦᱮᱸ, ᱠᱟᱹᱴᱤᱡ ᱨᱮ ᱪᱚ, ᱜᱚᱴᱟᱧ ᱜᱷᱚᱲᱟ ᱵᱟᱲᱟᱭᱮᱫ ᱢᱮ ᱛᱟᱦᱮᱸᱫ, ᱦᱤᱲᱤᱧ ᱠᱮᱫᱟᱢ? ᱦᱮᱸ, ᱟᱢᱟᱜ ᱞᱟᱹᱴᱩ ᱜᱮ ᱛᱟᱦᱮᱸ ᱞᱮᱱᱟᱢ᱾ ᱦᱮᱸ, ᱟᱫᱚ ᱤᱡ ᱵᱟᱹᱧ ᱧᱮᱞ ᱠᱟᱫ ᱛᱟᱢᱟ ᱤᱧ ᱫᱚ᱾ ᱟᱨ ᱵᱩᱲᱦᱤ ᱦᱚᱸ ᱦᱮᱣ ᱞᱮᱫᱤᱧᱟ, ᱵᱩᱲᱦᱤ ᱦᱚᱸ᱾ ᱵᱟᱝ, ᱤᱧ ᱢᱚᱛᱚᱧ ᱦᱮᱣ ᱠᱟᱫ ᱢᱮᱭᱟ᱾ ᱵᱩᱲᱦᱤ ᱫᱤᱫᱤ ᱦᱚᱸ᱾ ᱵᱟᱝ, ᱤᱧ ᱢᱚᱛᱚᱡ᱾ ᱵᱩᱲᱦᱤ ᱫᱤᱫᱤ ᱦᱚᱸ ᱟᱨ ᱵᱩᱲᱦᱤ ᱫᱤᱫᱤ ᱦᱚᱸ᱾ ᱪᱷᱤ᱾ ᱟᱨ ᱤᱧ ᱟᱢᱟᱜ ᱚᱱᱟ ᱚᱱᱛᱮ ᱨᱮᱢ ᱤᱡ ᱤᱫᱤᱭᱮᱱ ᱛᱟᱦᱮᱸᱫ, ᱵᱟᱢ ᱫᱤᱥᱟᱹᱭᱮᱫᱟ? ᱫᱮᱭᱟ ᱨᱮ᱾ ᱫᱟᱞ ᱠᱟᱹᱫᱤᱧ ᱟᱡ ᱵᱟᱵᱟ, ᱫᱟᱞ ᱫᱤᱧ ᱯᱮ, ᱯᱮ᱾ ᱯᱮ, ᱯᱮ᱾ ᱯᱮ, ᱯᱮ, ᱯᱮ᱾ ᱯᱮ, ᱯᱮ, ᱯᱮ᱾ ᱟᱨ? ᱦᱮᱸ᱾ ᱟᱨ ᱵᱮᱥ ᱜᱮᱭᱟᱢ? ᱵᱟᱝ᱾ ᱦᱮᱸ? ᱵᱟᱝ᱾ ᱪᱟᱵᱟᱭᱮᱱᱟ ᱦᱟᱝ ᱤᱱᱟᱹᱜᱮ? ᱥᱩᱱᱩ? ᱤᱱᱟᱹᱜᱮ ᱪᱟᱵᱟᱭᱮᱱᱟ?